ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱠᱷᱚᱵᱚᱨ ᱠᱷᱟᱴᱚ ᱛᱮ᱾ ᱥᱚᱵᱚᱝ ᱢᱩᱞᱩᱠ ᱢᱟᱹᱡᱷᱤ ᱯᱟᱨᱜᱟᱱᱟ ᱢᱚᱦᱚᱞ ᱦᱚᱛᱮᱛᱮ ᱥᱤᱫᱩ ᱠᱟᱹᱱᱦᱩ ᱢᱩᱴᱷᱟᱹᱱ ᱛᱷᱟᱯᱚᱱ ᱮᱱᱟ᱾ ᱟᱥᱟᱢ ᱨᱮ ᱦᱩᱭᱩᱜ ᱠᱟᱱ ᱯᱟᱹᱴᱷᱩᱣᱟᱹ ᱜᱟᱶᱛᱟᱣᱟᱜ ᱥᱮᱱᱮᱞᱮᱫ ᱵᱟᱠᱷᱨᱟ ᱡᱟᱹᱨᱩᱲᱟᱱ ᱜᱟᱞᱢᱟᱨᱟᱣ ᱦᱩᱭ ᱮᱱᱟ᱾ ᱜᱟᱯᱟ ᱢᱮᱱᱫᱚ 10 ᱮᱯᱨᱤᱞ ᱵᱟᱸᱠᱩᱲᱟ ᱡᱮᱞᱟ ᱨᱮᱭᱟᱜ ᱠᱷᱟᱛᱲᱟ ᱨᱮ ᱟᱹᱫᱤᱵᱟᱹᱥᱤ ᱢᱚᱦᱟᱥᱚᱢᱟᱵᱮᱥ ᱦᱩᱭᱩᱜ ᱠᱟᱱᱟ᱾ ᱠᱩᱲᱵᱤ ᱠᱚ ᱴᱨᱮᱱ ᱚᱵᱚᱨᱳᱫᱷ ᱢᱚᱬᱮ ᱟᱱᱟᱜ ᱫᱤᱱ ᱨᱮᱠᱚ ᱚᱪᱚᱜ ᱠᱮᱫᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱚᱵᱚᱝ ᱢᱩᱞᱩᱠ ᱯᱟᱦᱴᱟ ᱠᱷᱚᱱ ᱛᱮᱦᱮᱧ 9 ᱮᱯᱨᱤᱞ ᱯᱚᱥᱪᱤᱢ ᱢᱮᱫᱤᱱᱤᱯᱩᱨ ᱡᱮᱞᱟ ᱨᱮᱭᱟᱜ ᱥᱚᱵᱚᱝ ᱛᱮᱢᱟᱛᱷᱟᱱᱤ ᱵᱟᱡᱟᱨ ᱨᱮ ᱥᱤᱫᱩ ᱠᱟᱹᱱᱦᱩ ᱢᱩᱴᱷᱟᱹᱱ ᱠᱚ ᱛᱷᱟᱯᱚᱱ ᱠᱮᱫᱟ᱾ ᱵᱟᱰᱟᱭᱚᱜ ᱠᱟᱱᱟ, ᱱᱚᱣᱟ ᱢᱩᱴᱷᱟᱹᱱ ᱵᱟᱨᱮᱛᱮ ᱟᱹᱰᱤ ᱜᱟᱱ ᱜᱷᱚᱴᱚᱱ ᱜᱷᱚᱴᱟᱣ ᱟᱠᱟᱱᱟ᱾ ᱦᱤᱥᱟᱹᱞᱤᱭᱟᱹ ᱠᱚ ᱱᱚᱣᱟ ᱢᱩᱴᱷᱟᱹᱱ ᱵᱟᱝ ᱠᱚ ᱛᱷᱟᱯᱚᱱ ᱦᱚᱪᱚᱣᱟᱜ ᱠᱟᱱ ᱛᱟᱦᱮᱸᱫ᱾ ᱱᱚᱣᱟ ᱠᱷᱟᱹᱛᱤᱨ ᱚᱲᱟᱜ ᱟᱛᱟᱨ ᱦᱟᱹᱵᱤᱡ ᱜᱷᱚᱴᱚᱱ ᱦᱚᱸ ᱜᱷᱚᱴᱟᱣ ᱟᱠᱟᱱᱟ᱾ ᱛᱮᱦᱮᱧᱟᱜ ᱱᱚᱣᱟ ᱢᱩᱴᱷᱟᱹᱱ ᱛᱷᱟᱯᱚᱱ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱢᱟᱹᱱ ᱢᱚᱱᱰᱚᱞ ᱢᱩᱨᱢᱩ, ᱥᱤᱫᱩ ᱠᱟᱹᱱᱦᱩ ᱨᱮᱱ ᱵᱚᱝᱥᱚ, ᱫᱤᱥᱚᱢ ᱯᱟᱨᱜᱟᱱᱟ ᱢᱟᱹᱱ ᱵᱟᱫᱚᱞ ᱠᱤᱥᱠᱩ, ᱯᱚᱪᱷᱤᱢ ᱵᱟᱝᱞᱟ ᱯᱚᱱᱚᱛ ᱯᱟᱨᱜᱟᱱᱟ ᱢᱟᱹᱱ ᱨᱚᱵᱤᱱᱫᱨᱚᱱᱟᱛᱷ ᱢᱩᱨᱢᱩ, ᱵᱟᱸᱠᱩᱲᱟ ᱡᱮᱞᱟ ᱜᱚᱰᱮᱛ ᱢᱟᱹᱱ ᱵᱤᱯᱞᱚᱵ ᱥᱚᱨᱮᱱ, ᱢᱩᱞ ᱟᱹᱜᱩᱣᱟᱹᱱ ᱞᱮᱠᱟᱛᱮ ᱛᱟᱦᱮᱸ ᱠᱟᱱᱟᱭ ᱢᱤᱴᱷᱩᱱ ᱢᱩᱨᱢᱩ, ᱥᱚᱵᱚᱝ ᱢᱩᱞᱩᱠ ᱯᱟᱨᱜᱟᱱᱟ᱾ ᱥᱚᱵᱚᱝ ᱠᱷᱚᱱ ᱢᱟᱹᱱ ᱦᱮᱢᱟᱞ ᱦᱤᱸᱥᱤᱫ ᱦᱟᱸᱥᱫᱟᱣᱟᱜ ᱨᱤᱯᱳᱨᱴ᱾ ᱟᱹᱵᱤᱱ ᱦᱚᱸ ᱫᱮᱞᱟ ᱟᱞᱮᱭᱟᱜ ᱩᱥᱩᱞ ᱯᱟᱹᱴᱤ ᱛᱮ ᱥᱚᱦᱚᱨ ᱥᱮᱴᱮᱨᱚᱜ ᱵᱤᱱ᱾ ᱚᱱᱟ ᱥᱟᱶ ᱥᱟᱶᱛᱮ ᱯᱷᱩᱞᱳ ᱡᱷᱟᱱᱚ ᱛᱤᱨᱞᱟᱹ ᱜᱟᱶᱛᱟ ᱨᱤᱱᱤᱡ, ᱛᱤᱨᱞᱟᱹ ᱢᱩᱞᱩᱠ ᱨᱤᱱᱤᱡ ᱡᱟᱦᱟᱸᱭ ᱟᱹᱭᱩᱨᱤᱭᱟᱹ ᱥᱚᱨᱚᱥᱚᱛᱤ ᱢᱩᱨᱢᱩ ᱫᱤ, ᱟᱹᱵᱤᱱ᱾ ᱯᱟᱨᱚᱢᱮᱱ 8 ᱮᱯᱨᱤᱞ ᱧᱩᱦᱩᱢ ᱢᱟᱦᱟ ᱦᱤᱞᱳᱜ ᱯᱟᱹᱴᱷᱩᱣᱟᱹ ᱜᱟᱶᱛᱟᱣᱟᱜ ᱦᱮᱰ ᱚᱯᱷᱤᱥ ᱵᱮᱱᱟᱜᱟᱲᱤᱭᱟ ᱡᱷᱟᱲᱜᱨᱟᱢ ᱨᱮ ᱢᱤᱫ ᱞᱟᱹᱠᱛᱤᱭᱟᱱ ᱜᱟᱞᱢᱟᱨᱟᱣ ᱦᱩᱭᱮᱱᱟ᱾ ᱵᱟᱰᱟᱭ ᱟᱠᱟᱱᱟ, ᱟᱥᱟᱢ ᱯᱚᱱᱚᱛ ᱨᱮ ᱯᱟᱹᱴᱷᱩᱣᱟᱹ ᱜᱟᱶᱛᱟᱣᱟᱜ ᱥᱮᱱᱮᱞᱮᱫ, ᱥᱠᱩᱞ ᱠᱚᱞᱮᱡᱽ ᱠᱚᱨᱮ ᱯᱟᱹᱴᱷᱩᱣᱟᱹ ᱠᱚᱣᱟᱜ ᱟᱱᱟᱴ ᱥᱟᱶᱛᱮ ᱟᱨᱦᱚᱸ ᱤᱭᱩᱱᱤᱴ ᱵᱮᱱᱟᱣ ᱤᱫᱤ ᱠᱟᱛᱮ ᱜᱟᱞᱚᱪ ᱦᱩᱭ ᱟᱠᱟᱱᱟ᱾ ᱡᱚᱦᱟᱨ, ᱤᱧ ᱫᱚ ᱥᱚᱨᱚᱜᱽ ᱦᱮᱢᱵᱨᱚᱢ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱷᱟᱲᱜᱨᱟᱢ ᱡᱮᱞᱟ ᱤᱭᱩᱱᱤᱴ ᱨᱮᱱ ᱮᱥᱤᱥᱴᱮᱱᱴ ᱥᱮᱠᱨᱮᱴᱟᱨᱤ᱾ ᱛᱮᱦᱮᱧ ᱪᱮᱫ ᱵᱟᱠᱷᱨᱟ ᱛᱮ ᱱᱚᱰᱮ ᱜᱟᱞᱚᱪ ᱦᱩᱭᱱᱟ? ᱦᱮᱸ, ᱛᱮᱦᱮᱧ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱷᱟᱲᱜᱨᱟᱢ ᱡᱮᱞᱟ ᱤᱭᱩᱱᱤᱴ ᱯᱟᱦᱴᱟ ᱥᱮᱱ ᱠᱷᱚᱱᱟᱜ ᱱᱚᱰᱮ ᱜᱟᱞᱚᱪ ᱟᱠᱷᱲᱟ ᱢᱟᱲᱟᱝ ᱠᱷᱚᱱᱟᱜ ᱜᱮ ᱛᱮᱦᱮᱧ ᱰᱮᱴ ᱠᱚᱛᱮ ᱛᱮᱦᱮᱧ ᱞᱮ ᱫᱚᱦᱚ ᱞᱮᱫᱼᱟ᱾ ᱛᱚ ᱛᱮᱦᱮᱧ ᱜᱮ ᱢᱤᱫᱴᱟᱝ ᱜᱷᱚᱴᱚᱱᱟ, ᱡᱟᱦᱟᱸ ᱫᱚ ᱟᱵᱚ ᱥᱟᱱᱛᱟᱲᱤ ᱥᱟᱶᱦᱮᱫ ᱵᱟᱠᱷᱳᱞ ᱨᱤᱱᱤᱡ ᱢᱤᱫ ᱯᱩᱨᱩᱫᱷᱩᱞ ᱚᱱᱚᱞᱤᱭᱟᱹ ᱟᱵᱚ ᱠᱚ ᱵᱟᱹᱜᱤ ᱠᱟᱛᱮ, ᱱᱚᱣᱟ ᱫᱷᱩᱲᱤ ᱫᱷᱟᱹᱨᱛᱤ ᱵᱟᱹᱜᱤ ᱠᱟᱛᱮ ᱛᱮᱦᱮᱧ ᱥᱟᱦᱟ ᱥᱟᱺᱜᱤᱧ ᱮᱱᱟ ᱥᱮ ᱵᱚᱸᱜᱟ ᱛᱟᱞᱟᱭᱮᱱᱟ᱾ ᱚᱱᱟ ᱤᱫᱤ ᱠᱟᱛᱮ ᱜᱮ ᱛᱮᱦᱮᱧ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱷᱟᱲᱜᱨᱟᱢ ᱡᱮᱞᱟ ᱤᱭᱩᱱᱤᱴ ᱠᱷᱚᱱᱟᱜ ᱫᱩᱠ ᱞᱮ ᱥᱚᱫᱚᱨ ᱠᱮᱜᱼᱟ᱾ ᱢᱟᱱᱚᱛᱟᱱ ᱜᱚᱢᱠᱮᱭᱟᱜ ᱡᱤᱣᱤ ᱵᱟᱹᱛᱤ ᱥᱚᱨᱚᱜᱽᱯᱩᱨᱤ ᱨᱮ ᱱᱟᱯᱟᱭ ᱛᱮ ᱛᱟᱦᱮᱸ ᱠᱚᱜ ᱢᱟᱭ, ᱚᱱᱟ ᱞᱟᱹᱜᱤᱫ ᱥᱟᱱᱟᱢ ᱠᱚᱜᱮ ᱟᱞᱮ ᱞᱮ ᱪᱟᱸᱫᱳ ᱵᱚᱸᱜᱟ ᱴᱷᱮᱱ ᱞᱮ ᱱᱮᱦᱚᱨ ᱮᱱᱟ᱾ ᱟᱨ ᱟᱞᱮᱭᱟᱜ ᱛᱮᱦᱮᱧ ᱡᱟᱦᱟᱸ ᱜᱟᱶᱛᱟ ᱯᱟᱦᱴᱟ ᱠᱷᱚᱱᱟᱜ ᱡᱟᱦᱟᱸ ᱜᱟᱯᱟᱞᱢᱟᱨᱟᱣ ᱛᱟᱦᱮᱸ ᱠᱟᱱ ᱛᱟᱞᱮᱭᱟ, ᱱᱟᱱᱟ ᱟᱹᱰᱤ ᱞᱮᱠᱟᱱ ᱧᱮᱞᱚᱜᱚᱜ ᱠᱟᱱᱟ ᱱᱤᱛᱚᱜ, ᱯᱟᱹᱴᱷᱩᱣᱟᱹ ᱠᱚ ᱤᱫᱤ ᱠᱟᱛᱮᱫ ᱥᱮ ᱯᱟᱹᱴᱷᱩᱣᱟᱹ ᱠᱚᱣᱟᱜ ᱟᱹᱰᱤ ᱞᱮᱠᱟᱱ ᱟᱱᱟᱴ ᱮᱴᱠᱮᱴᱚᱬᱮ, ᱚᱱᱟ ᱠᱚ ᱤᱫᱤ ᱠᱟᱛᱮᱫ ᱜᱮ ᱢᱤᱫᱴᱟᱝ ᱜᱟᱯᱟᱞᱢᱟᱨᱟᱣ ᱞᱮᱠᱟᱜᱮ ᱛᱮᱦᱮᱧ ᱫᱚ ᱱᱚᱰᱮ ᱞᱮ ᱥᱮᱴᱮᱨ ᱞᱮᱱᱟ᱾ ᱡᱷᱟᱲᱠᱷᱚᱸᱰ ᱯᱚᱱᱚᱛ ᱨᱮᱭᱟᱜ ᱯᱩᱨᱵᱚ ᱥᱤᱝᱵᱷᱩᱢ ᱡᱮᱞᱟ ᱵᱮᱸᱛ ᱯᱚᱧᱪᱟᱭᱮᱛ ᱨᱮᱭᱟᱜ ᱟᱢᱰᱟᱝᱨᱟ ᱟᱛᱳ ᱥᱨᱤ ᱰᱩᱵᱠᱟ ᱠᱷᱮᱞᱳᱰ ᱜᱚᱰᱟ ᱨᱮ ᱯᱳᱭᱞᱳ ᱥᱮᱨᱢᱟ ᱯᱚᱨᱚᱵᱽ ᱮᱱᱮᱡ ᱦᱩᱭᱮᱱᱟ᱾ DMJSS ᱟᱹᱫᱤᱵᱟᱹᱥᱤ ᱜᱟᱶᱛᱟᱣᱟᱜ ᱥᱟᱹᱦᱤᱡᱩᱦᱤᱛᱮ ᱱᱚᱝᱠᱟᱱ ᱟᱠᱷᱲᱟ ᱫᱚ ᱥᱟᱯᱲᱟᱣ ᱞᱮᱱᱟ᱾ ᱵᱮᱸᱫ ᱟᱛᱳ ᱨᱮᱱ ᱢᱩᱠᱷᱤᱭᱟᱹ ᱢᱟᱹᱱ ᱨᱟᱫᱷᱟᱱᱟᱛᱷ ᱢᱩᱨᱢᱩ, ᱟᱛᱳ ᱢᱟᱹᱡᱷᱤ ᱵᱤᱡᱚᱭ ᱥᱚᱨᱮᱱ, ᱢᱚᱦᱚᱞ ᱨᱮᱱ ᱫᱤᱥᱚᱢ ᱯᱟᱨᱟᱱᱤᱠ ᱪᱚᱱᱫᱨᱚ ᱢᱳᱦᱚᱱ ᱢᱟᱱᱰᱤ, ᱢᱩᱞᱩᱠ ᱢᱟᱹᱡᱷᱤ ᱵᱟᱵᱟ ᱵᱟᱭᱟᱞ ᱠᱤᱥᱠᱩ ᱮᱢᱟᱱ ᱢᱟᱹᱱᱟᱱ ᱠᱚ ᱥᱮᱴᱮᱨ ᱠᱚ ᱛᱟᱦᱮᱸ ᱠᱟᱱᱟ᱾ ᱯᱩᱨᱵᱚ ᱥᱤᱝᱵᱷᱩᱢ ᱡᱷᱟᱲᱠᱷᱚᱸᱰ ᱠᱷᱚᱱ ᱰᱤ ᱢᱟᱱᱰᱤᱭᱟᱜ ᱨᱤᱯᱳᱨᱴ᱾ ᱥᱟᱱᱟᱢ ᱛᱮ ᱞᱟᱦᱟᱛᱮ ᱡᱚᱦᱟᱨ ᱟᱹᱞᱤᱧᱟᱜ᱾ ᱟᱹᱞᱤᱧ ᱫᱚ ᱥᱩᱠᱮᱱᱫᱨᱚ ᱠᱤᱥᱠᱩ᱾ ᱱᱚᱣᱟ ᱡᱟᱦᱟᱸ DMGSS ᱡᱟᱦᱟᱸ ᱟᱹᱫᱤᱵᱟᱹᱥᱤ ᱡᱩᱢᱤᱫ ᱜᱟᱶᱛᱟ ᱨᱤᱱᱤᱡ ᱠᱞᱟᱵᱽ ᱨᱤᱱᱤᱡ ᱟᱹᱞᱤᱧ ᱫᱚ ᱥᱮᱠᱨᱮᱴᱟᱨᱤ ᱠᱟᱱᱟᱞᱤᱧ᱾ ᱪᱮᱫ ᱫᱤᱥᱟᱹ ᱠᱟᱛᱮ ᱛᱮᱦᱮᱧ ᱱᱚᱣᱟ ᱯᱚᱨᱚᱵᱽ ᱮᱱᱮᱡ ᱦᱮᱯᱨᱟᱣ? ᱱᱚᱣᱟ ᱯᱚᱨᱚᱵᱽ ᱮᱱᱮᱡ ᱦᱮᱯᱨᱟᱣ ᱨᱮᱱᱟᱜ ᱫᱚ ᱟᱹᱰᱤ ᱠᱤᱪᱷᱩ ᱟᱞᱮᱭᱟᱜ ᱩᱫᱽᱫᱮᱥᱥᱚ ᱢᱮᱱᱟᱜ ᱛᱟᱞᱮᱭᱟ, ᱴᱷᱤᱠ ᱜᱮᱭᱟ᱾ ᱯᱨᱚᱛᱷᱚᱢ ᱫᱚ ᱱᱚᱣᱟ ᱠᱟᱱᱟ ᱡᱮ ᱟᱵᱚᱣᱟᱜ ᱡᱟᱦᱟᱸ ᱱᱚᱣᱟ ᱠᱟᱞᱪᱟᱨ ᱠᱟᱱ ᱛᱟᱵᱚᱱᱟ ᱟᱵᱚ ᱥᱟᱱᱛᱟᱲ ᱥᱚᱢᱟᱡᱽ ᱨᱮᱱᱟᱜ, ᱱᱚᱣᱟ ᱠᱟᱞᱪᱟᱨ ᱠᱚ ᱵᱟᱹᱭ ᱵᱟᱹᱭ ᱛᱮ ᱟᱫ ᱤᱫᱤᱜ ᱠᱟᱱᱟ᱾ ᱛᱚ ᱱᱚᱣᱟ ᱠᱚ ᱪᱤᱠᱟᱹᱛᱮ ᱟᱨᱚ ᱵᱚᱱ ᱟᱹᱜᱩ ᱨᱩᱣᱟᱹᱲᱟ, ᱥᱟᱶᱛᱮ ᱱᱚᱣᱟ ᱪᱤᱠᱟᱹᱛᱮ ᱞᱟᱦᱟ ᱥᱮᱫ ᱵᱚᱱ ᱤᱫᱤᱭᱟ, ᱛᱚ ᱱᱚᱣᱟ ᱠᱚ ᱩᱭᱦᱟᱹᱨ ᱵᱷᱟᱵᱽᱱᱟ ᱠᱟᱛᱮ ᱜᱮ ᱟᱞᱮ ᱱᱚᱣᱟ ᱡᱟᱦᱟᱸ ᱜᱟᱶᱛᱟ ᱠᱞᱟᱵᱽ ᱢᱮᱱᱟᱜᱼᱟ, ᱥᱟᱶᱛᱮ ᱱᱚᱣᱟ ᱥᱟᱞᱟᱜ ᱟᱨᱦᱚᱸ ᱢᱤᱫᱴᱟᱝ ᱠᱞᱟᱵᱽ ᱢᱮᱱᱟᱭᱟ, KADC ᱥᱤᱰᱩᱠᱟᱹ ᱠᱞᱟᱵᱽ, ᱵᱟᱱᱟᱨ ᱠᱞᱟᱵᱟᱜ ᱩᱫᱽᱡᱳᱜᱽ ᱛᱮᱜᱮ ᱱᱚᱣᱟ ᱛᱮᱦᱮᱧᱟᱜ ᱯᱟᱛᱟ ᱥᱮ ᱱᱚᱣᱟ ᱯᱚᱨᱚᱵᱽ ᱮᱱᱮᱡ ᱫᱚᱞᱮ ᱥᱟᱯᱲᱟᱣ ᱟᱠᱟᱫᱟ᱾ ᱥᱟᱱᱟᱢ ᱠᱚ ᱡᱚᱦᱟᱨ᱾ ᱤᱧ ᱫᱚ ᱱᱚᱣᱟ ᱯᱚᱧᱪᱟᱭᱮᱛ ᱨᱤᱱᱤᱡ ᱢᱩᱠᱷᱤᱭᱟᱹ ᱨᱟᱫᱷᱟᱱᱟᱛᱷ ᱢᱩᱨᱢᱩ᱾ ᱛᱮᱦᱮᱧ DMJSS ᱟᱹᱫᱤᱵᱟᱹᱥᱤ ᱡᱩᱢᱤᱫ ᱜᱟᱶᱛᱟ ᱡᱟᱦᱟᱸ ᱞᱮᱠᱟ ᱛᱮᱦᱮᱧ ᱯᱟᱛᱟ ᱮᱱᱮᱡ, ᱱᱚᱣᱟ ᱮᱱᱮᱡ ᱥᱮᱨᱮᱧ ᱟᱠᱷᱲᱟᱭ ᱥᱟᱯᱲᱟᱣ ᱞᱮᱫᱼᱟ, ᱚᱱᱟᱨᱮ ᱫᱤᱥᱚᱢ ᱦᱚᱲ ᱱᱚᱣᱟ ᱜᱮ ᱢᱮᱥᱮᱡᱽ ᱮᱢ ᱥᱟᱱᱟᱧ ᱠᱟᱱᱟ, ᱛᱮᱦᱮᱧ ᱡᱟᱦᱟᱸ ᱞᱮᱠᱟ ᱟᱵᱚᱣᱟᱜ ᱱᱚᱣᱟ ᱠᱟᱞᱪᱟᱨ, ᱟᱵᱚᱣᱟᱜ ᱮᱱᱮᱡ ᱥᱮᱨᱮᱧ, ᱱᱮᱭᱟᱢ ᱫᱷᱚᱨᱚᱢ ᱵᱟᱧᱪᱟᱣ ᱞᱟᱹᱜᱤᱫ ᱛᱮ ᱡᱟᱦᱟᱸ ᱞᱮᱠᱟ ᱟᱵᱚ ᱫᱚᱢᱮᱞ ᱫᱚᱢᱮᱞ ᱦᱮᱡ ᱠᱟᱛᱮ ᱵᱷᱟᱨᱚᱛ ᱡᱟᱠᱟᱛ ᱡᱟᱦᱟᱸ ᱨᱮᱜᱮ ᱚᱱᱠᱟ ᱯᱟᱛᱟ ᱯᱚᱨᱚᱵᱽ ᱠᱚ ᱦᱩᱭᱩᱜᱼᱟ, ᱡᱟᱣᱨᱟᱜ ᱟᱵᱚ᱾ ᱢᱮᱱᱫᱚ ᱱᱚᱣᱟ ᱠᱟᱱᱟ, ᱟᱨᱚ ᱟᱭᱢᱟ ᱡᱤᱱᱤᱥ ᱨᱮᱦᱚᱸ ᱦᱚᱸᱜᱼᱚ ᱱᱚᱝᱠᱟ ᱜᱮ ᱱᱚᱣᱟ ᱡᱩᱢᱤᱫ ᱫᱟᱲᱮ ᱫᱮᱠᱷᱟᱣ ᱠᱟᱛᱮ ᱟᱵᱚᱣᱟᱜ ᱚᱱᱟ ᱫᱟᱲᱮ ᱵᱚᱱ ᱫᱮᱠᱷᱟᱣ ᱢᱟ ᱫᱤᱥᱚᱢ ᱨᱮ, ᱟᱨᱚ ᱟᱭᱢᱟ ᱡᱟᱹᱛ ᱵᱤᱨᱟᱹᱫᱟᱨᱤ ᱦᱚᱸᱠᱚ ᱵᱩᱡᱷᱟᱹᱣ ᱫᱟᱲᱮᱭᱟᱜ ᱢᱟ᱾ ᱱᱚᱣᱟ ᱮᱱᱮᱡ ᱥᱮᱨᱮᱧ ᱢᱟᱫᱽᱫᱷᱚᱢ ᱛᱮᱜᱮ ᱱᱩᱠᱩᱣᱟᱜ ᱢᱤᱫᱴᱮᱡ ᱡᱩᱢᱤᱫ ᱨᱮᱱᱟᱜ ᱱᱚᱣᱟ ᱢᱤᱫᱴᱮᱡ ᱢᱟᱫᱽᱫᱷᱚᱢ ᱠᱟᱱ ᱛᱟᱠᱚᱣᱟ᱾ ᱢᱟᱹᱡᱷᱤ ᱯᱟᱨᱜᱟᱱᱟ ᱢᱚᱦᱚᱞ ᱵᱟᱫᱚᱞ ᱠᱤᱥᱠᱩ ᱜᱨᱩᱯ ᱟᱨ ᱱᱤᱛᱭᱟᱱᱚᱱᱫᱚ ᱦᱮᱢᱵᱨᱚᱢ ᱜᱨᱩᱯ ᱠᱤ ᱢᱤᱫᱚᱜ ᱞᱟᱹᱜᱤᱫᱚᱜ ᱠᱟᱱᱟ? ᱮᱱᱠᱷᱟᱱ ᱱᱚᱣᱟ ᱨᱤᱯᱳᱨᱴ ᱮᱠᱟᱞ ᱵᱚᱱ ᱧᱮᱞ ᱢᱟ᱾ ᱡᱷᱟᱲᱜᱨᱟᱢ ᱡᱮᱞᱟ ᱡᱟᱢᱵᱚᱱᱤ ᱵᱞᱚᱠ ᱨᱮᱭᱟᱜ ᱯᱚᱲᱤᱦᱟᱹᱴᱤ ᱨᱮ ᱡᱟᱦᱟᱸ ᱪᱟᱣᱨᱤᱭᱟᱹ ᱢᱮᱞᱟ ᱢᱮᱱᱟᱜᱼᱟ, ᱚᱸᱰᱮ ᱛᱮᱦᱮᱧ ᱢᱤᱫ ᱛᱮ ᱵᱟᱨᱭᱟ ᱠᱩᱞᱩᱯ ᱛᱮ ᱪᱟᱵᱤ ᱠᱤᱱ ᱞᱟᱜᱟᱣ ᱠᱮᱫᱟ ᱵᱟᱫᱚᱞ ᱠᱤᱥᱠᱩ ᱚᱱᱩᱜᱟᱢᱤ ᱡᱷᱟᱲᱜᱨᱟᱢ ᱡᱮᱞᱟ ᱜᱚᱰᱮᱛ ᱢᱟᱹᱱ ᱥᱚᱢᱟᱭ ᱦᱟᱸᱥᱫᱟ ᱟᱨ ᱱᱤᱛᱭᱟᱱᱚᱱᱫᱚ ᱦᱮᱢᱵᱨᱚᱢ ᱚᱱᱩᱜᱟᱢᱤ ᱢᱚᱛᱚᱵ ᱢᱩᱞᱩᱠ ᱜᱚᱰᱮᱛ ᱢᱟᱹᱱ ᱥᱚᱯᱚᱱ ᱢᱩᱨᱢᱩ᱾ ᱡᱚᱦᱟᱨ ᱜᱮ᱾ ᱟᱵᱚ ᱟᱹᱰᱤ ᱦᱚᱲ ᱱᱟᱜᱟᱢ ᱵᱟᱲᱟᱭ ᱠᱟᱫᱟ ᱵᱚᱱ, ᱵᱟᱝ ᱵᱟᱲᱟᱭ ᱞᱮᱠᱟ ᱢᱮᱱᱟᱜ ᱵᱚᱱᱟ᱾ ᱪᱟᱞᱟᱣᱮᱱ 2019 ᱥᱟᱞ ᱨᱮᱱᱟᱜ ᱡᱟᱦᱟᱸ ᱞᱳᱠᱥᱚᱵᱷᱟ ᱱᱤᱨᱵᱟᱪᱚᱱ, ᱚᱱᱟᱨᱮ ᱯᱟᱨᱜᱟᱱᱟ ᱵᱟᱵᱟ ᱠᱚ ᱡᱟᱦᱟᱸᱭ ᱨᱟᱡᱽᱟᱹᱨᱤ ᱛᱮᱠᱚ ᱪᱟᱞᱟᱣ ᱠᱟᱱᱟ, ᱩᱱᱠᱩ ᱠᱚ ᱥᱟᱶᱛᱟ ᱟᱹᱨᱤ ᱞᱮᱠᱟᱛᱮ ᱡᱤᱨᱟᱹᱣ ᱟᱠᱟᱫ ᱠᱚᱣᱟ ᱵᱚᱱ᱾ ᱛᱮᱦᱮᱧ ᱩᱱᱠᱩ ᱱᱤᱛ ᱦᱚᱸ ᱟᱵᱚ ᱛᱟᱞᱟᱨᱮ ᱯᱟᱨᱜᱟᱱᱟ ᱵᱟᱵᱟ ᱠᱚ ᱞᱟᱹᱭᱚᱜᱚᱜ ᱠᱟᱱᱟ ᱠᱚ, ᱥᱚᱫᱚᱨᱚᱜ ᱠᱟᱱᱟ ᱠᱚ᱾ 19 ᱥᱟᱞ ᱠᱷᱚᱱ 2023 ᱥᱟᱞ ᱫᱷᱟᱹᱵᱤᱡ ᱱᱩᱱᱟᱹᱜ ᱱᱚᱰᱮᱱ ᱯᱤᱲ ᱯᱟᱨᱜᱟᱱᱟ ᱠᱚ, ᱢᱩᱞᱩᱠ ᱯᱟᱨᱜᱟᱱᱟ ᱵᱟᱵᱟ ᱠᱚ ᱱᱮᱦᱚᱨ ᱡᱚᱦᱟᱨ ᱦᱩᱭ ᱠᱟᱱᱟ᱾ ᱡᱷᱟᱲᱜᱨᱟᱢ ᱡᱮᱞᱟ 2020 ᱥᱟᱞ ᱨᱮᱱᱟᱜ 6 ᱰᱤᱥᱮᱢᱵᱚᱨ ᱜᱚᱴᱷᱚᱱ ᱟᱠᱟᱱᱟ᱾ ᱚᱱᱟ ᱢᱟᱲᱟᱝ ᱛᱚᱞᱟᱴ ᱞᱮᱠᱟ ᱛᱟᱦᱮᱸ ᱠᱟᱱᱟ᱾ 2019 ᱥᱟᱞ ᱠᱷᱚᱱ, 2020 ᱥᱟᱞ ᱠᱷᱚᱱ ᱞᱟᱜᱟᱛᱟᱨ ᱱᱚᱜᱼᱚᱭ ᱡᱮ ᱠᱟᱹᱢᱤ ᱠᱟᱱᱟ ᱡᱷᱟᱲᱜᱨᱟᱢ ᱡᱮᱞᱟ ᱨᱮ, ᱛᱮᱦᱮᱧ ᱡᱮᱞᱟ ᱯᱟᱨᱜᱟᱱᱟ ᱵᱟᱵᱟ ᱰᱷᱟᱸᱜᱟ ᱦᱟᱸᱥᱫᱟ ᱟᱹᱭᱩᱨ ᱥᱩᱛᱩᱜ ᱛᱮ, ᱛᱮᱦᱮᱧ ᱚᱱᱟ ᱨᱮᱱ ᱜᱚᱰᱮᱛ ᱵᱟᱵᱟ ᱜᱮ ᱤᱧ ᱠᱟᱹᱱᱟᱹᱧ᱾ ᱛᱮᱦᱮᱧ ᱤᱨᱟᱹᱞ ᱜᱚᱴᱟᱝ ᱢᱩᱞᱩᱠ ᱢᱮᱱᱟᱜᱼᱟ, ᱥᱟᱱᱟᱢ ᱢᱩᱞᱩᱠ ᱨᱮᱱ ᱢᱟᱹᱡᱷᱤ ᱵᱟᱵᱟ ᱠᱚ, ᱯᱤᱲ ᱯᱟᱨᱜᱟᱱᱟ ᱵᱟᱵᱟ ᱠᱚ, ᱢᱩᱞᱩᱠ ᱯᱟᱨᱜᱟᱱᱟ ᱵᱟᱵᱟ ᱠᱚ ᱟᱨ ᱡᱮᱞᱟ ᱯᱟᱨᱜᱟᱱᱟ ᱵᱟᱵᱟ ᱠᱚ ᱥᱮ ᱛᱚᱞᱟᱴ ᱯᱟᱨᱜᱟᱱᱟ ᱠᱚ ᱡᱩᱢᱤᱫ ᱥᱮ ᱥᱟᱢᱴᱟᱣ ᱨᱮᱱᱟᱜ ᱠᱩᱨᱩᱢᱩᱴᱩ ᱪᱟᱞᱟᱜ ᱠᱟᱱᱟ᱾ ᱢᱮᱱᱠᱷᱟᱱ ᱫᱩᱠ ᱫᱚ ᱱᱚᱣᱟ ᱠᱟᱱᱟ, ᱢᱚᱛᱚ ᱢᱩᱞᱩᱠ ᱨᱮᱱ ᱯᱟᱨᱜᱟᱱᱟ ᱵᱟᱵᱟ ᱠᱚ ᱟᱹᱰᱤ ᱫᱷᱟᱣ ᱱᱮᱦᱚᱨ ᱡᱚᱦᱟᱨ ᱦᱩᱭ ᱠᱟᱱᱟ, ᱟᱹᱰᱤ ᱫᱷᱟᱣ ᱱᱮᱦᱚᱨ ᱡᱚᱦᱟᱨ ᱛᱟᱭᱚᱢ ᱦᱚᱸ ᱱᱚᱰᱮ ᱱᱩᱠᱩ ᱡᱩᱢᱤᱫᱚᱜ ᱨᱮᱱᱟᱜ ᱚᱠᱟ ᱠᱟᱛᱷᱟ ᱦᱚᱸ ᱵᱟᱝ ᱠᱚ ᱨᱮᱵᱮᱱ ᱟᱠᱟᱱᱟ, ᱩᱞᱴᱟᱹ ᱨᱟᱡᱽᱟᱹᱨᱤ ᱥᱮᱱ ᱜᱮ ᱫᱚᱢᱮ ᱠᱚ ᱫᱟᱹᱲ ᱠᱟᱫᱟ ᱠᱚ, ᱠᱩᱫᱟᱹᱣ ᱠᱟᱫᱟ ᱠᱚ᱾ ᱚᱱᱟ ᱵᱟᱠᱷᱨᱟ ᱛᱮᱜᱮ ᱛᱮᱦᱮᱧ ᱡᱟᱛᱮ ᱥᱟᱹᱨᱤ ᱥᱟᱹᱨᱤ ᱥᱟᱶᱛᱟ ᱟᱹᱨᱤ ᱠᱟᱹᱢᱤ ᱦᱩᱭᱩᱜ ᱢᱟ, ᱥᱟᱶᱛᱟ ᱟᱹᱨᱤ ᱞᱮᱠᱟ ᱛᱮᱜᱮ ᱯᱟᱨᱜᱟᱱᱟᱜ ᱟᱵᱚᱱ, ᱥᱟᱶᱛᱟ ᱟᱹᱨᱤ ᱞᱮᱠᱟ ᱛᱮᱜᱮ ᱵᱚᱱ ᱢᱟᱹᱡᱷᱤ ᱵᱟᱵᱟ, ᱱᱚᱣᱟ ᱫᱟᱹᱵᱤ ᱥᱟᱢᱟᱝ ᱠᱟᱛᱮᱫ ᱟᱨ ᱛᱟᱭᱚᱢ ᱫᱤᱱ ᱨᱮ ᱡᱟᱛᱮ ᱟᱵᱚ ᱵᱚᱱ ᱡᱩᱢᱤᱫᱚᱜᱼᱟ ᱟᱨ ᱟᱵᱚ ᱥᱟᱱᱛᱟᱲ ᱥᱟᱶᱛᱟ ᱨᱮᱱᱟᱜ ᱥᱮ ᱛᱟᱢᱟᱢ ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱟᱵᱚ ᱵᱚᱱ ᱧᱟᱢ ᱫᱟᱲᱮᱭᱟᱜᱼᱟ᱾ ᱱᱚᱣᱟ ᱞᱟᱹᱜᱤᱫ ᱛᱮᱜᱮ ᱛᱮᱦᱮᱧᱟᱜ ᱟᱵᱚ ᱱᱚᱣᱟ ᱢᱚᱛᱚᱢᱩᱞᱩᱠ ᱡᱟᱦᱟᱸ ᱪᱟᱹᱣᱨᱤᱭᱟᱹ ᱢᱮᱞᱟ ᱥᱮ ᱠᱚᱢᱤᱭᱩᱱᱤᱴᱤ ᱦᱚᱞ, ᱱᱚᱣᱟ ᱪᱟᱹᱵᱤ ᱦᱩᱭ ᱠᱟᱱᱟ᱾ ᱡᱟᱦᱟᱸ ᱟᱵᱚ ᱛᱟᱞᱟᱨᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱢᱤᱫᱴᱟᱝ ᱟᱹᱨᱤᱛᱮ ᱛᱟᱲᱟᱢ ᱠᱷᱚᱱᱟᱜ ᱪᱟᱜᱟᱲ ᱵᱟᱦᱟ ᱞᱮᱠᱟ ᱦᱟᱱᱛᱮ ᱱᱟᱛᱮ ᱞᱮᱱ ᱛᱟᱵᱚᱱᱟᱵᱚᱱ᱾ ᱡᱟᱦᱟᱸ ᱜᱮ ᱮᱱ ᱦᱤᱞᱳᱜ ᱡᱟᱦᱟᱸᱭ ᱥᱚᱢᱚᱭ ᱵᱟᱹᱵᱩ ᱟᱵᱚᱭᱤᱡ ᱱᱤᱛ ᱫᱚᱨᱚᱝ ᱨᱤᱱᱤᱡ ᱡᱟᱦᱟᱸᱭ ᱡᱮᱞᱟ ᱜᱚᱰᱮᱛ ᱠᱟᱱ ᱛᱟᱵᱚᱱ ᱫᱚᱭ, ᱩᱱᱤ ᱫᱚ ᱟᱹᱞᱤᱧᱟᱜ ᱯᱤᱲ ᱫᱚ ᱯᱤᱲ ᱯᱟᱨᱜᱟᱱᱟ ᱠᱟᱱᱟᱭ᱾ ᱟᱫᱚ ᱛᱮᱦᱮᱧ ᱪᱮᱛᱟᱱ ᱨᱮ ᱚᱠᱟ ᱞᱮᱠᱟ ᱠᱚ ᱮᱴᱠᱮᱴᱚᱬᱮ ᱞᱮᱱᱟ, ᱚᱱᱟ ᱮᱴᱠᱮᱴᱚᱬᱮ ᱛᱟᱞᱟ ᱨᱮᱫᱚ ᱵᱟᱝᱞᱤᱧ ᱥᱚᱦᱚᱨ ᱥᱮᱴᱮᱨ ᱟᱠᱟᱱᱟ᱾ ᱯᱷᱳᱱ ᱛᱟᱞᱟᱛᱮ, ᱜᱟᱞᱢᱟᱨᱟᱣ ᱛᱟᱞᱟᱛᱮ, ᱯᱷᱳᱱ ᱫᱩᱲᱩᱵ ᱛᱟᱞᱟ ᱛᱮᱦᱚᱸ ᱚᱱᱟ ᱫᱚ ᱠᱟᱹᱴᱤᱡ ᱠᱟᱹᱴᱤᱡ ᱞᱤᱧ ᱵᱟᱝ ᱵᱟᱰᱟᱭ ᱞᱮᱜᱼᱟ᱾ ᱟᱫᱚ ᱱᱚᱜᱼᱚ ᱱᱚᱝᱠᱟ ᱵᱷᱮᱯᱮᱜᱮᱫ ᱠᱷᱟᱹᱛᱤᱨ ᱛᱮᱦᱮᱧ ᱧᱮᱞᱚᱜ ᱠᱟᱱᱟ ᱫᱤᱥᱚᱢ ᱨᱮ, ᱟᱵᱚ ᱡᱩᱫᱤ ᱫᱤᱥᱚᱢ ᱨᱮ ᱱᱚᱝᱠᱟ ᱜᱮ ᱡᱩᱫᱤ ᱟᱵᱚ ᱛᱟᱞᱟᱨᱮ ᱢᱤᱫᱴᱮᱱ ᱠᱟᱹᱭᱡᱟᱹ ᱠᱷᱟᱹᱯᱟᱹᱨᱤ ᱛᱟᱦᱮᱱᱟ, ᱛᱟᱦᱚᱞᱮ ᱢᱟ ᱟᱵᱚ ᱢᱟᱞᱚᱴᱚᱜ ᱥᱮᱫ ᱵᱚᱱ ᱪᱟᱞᱟᱜᱼᱟ᱾ ᱚᱱᱟᱛᱮ ᱡᱮᱞᱟ ᱜᱚᱰᱮᱛ ᱥᱚᱢᱟᱭ ᱜᱚᱢᱠᱮ ᱟᱨ ᱟᱹᱞᱤᱧ ᱫᱚ ᱢᱚᱛᱚᱢ ᱢᱩᱞᱩᱠ ᱜᱚᱰᱮᱛ ᱠᱟᱱᱟᱞᱤᱧ᱾ ᱩᱯᱨᱩᱢ ᱫᱚ ᱛᱟᱹᱞᱤᱧ ᱥᱚᱯᱚᱱ ᱢᱩᱨᱢᱩ᱾ ᱟᱪᱪᱷᱟ᱾ ᱛᱮᱦᱮᱧ ᱟᱹᱞᱤᱧᱟᱜ ᱫᱤᱥᱟᱹ ᱫᱚ ᱱᱚᱣᱟ ᱠᱟᱱᱟ, ᱫᱤᱥᱚᱢ ᱦᱚᱲ ᱟᱹᱞᱤᱧ ᱞᱤᱧ ᱢᱚᱛᱚᱢ ᱢᱩᱞᱩᱠ ᱨᱮ ᱡᱟᱦᱟᱸ ᱛᱤᱱᱟᱹᱜ ᱢᱤᱫᱴᱮᱱ ᱵᱷᱮᱯᱮᱜᱮᱫ ᱦᱮᱱᱟᱜ ᱫᱚ, ᱚᱱᱟ ᱵᱷᱮᱯᱮᱜᱮᱫ ᱡᱟᱛᱮ ᱟᱫᱚ ᱟᱞᱚ ᱛᱟᱦᱮᱱ ᱛᱟᱵᱚᱱ ᱢᱟ᱾ ᱟᱹᱞᱤᱧ ᱚᱠᱚᱭ ᱞᱤᱧ ᱵᱩᱡᱷᱟᱹᱣ ᱠᱚᱣᱟ? ᱟᱹᱞᱤᱧ ᱴᱷᱮᱱ ᱢᱤᱫᱴᱟᱝ ᱟᱹᱛᱩ ᱨᱮᱱᱟᱜ ᱥᱮ ᱢᱤᱫᱴᱟᱝ ᱢᱩᱞᱩᱠ ᱨᱮᱱᱟᱜ ᱟᱺᱜᱤᱵᱷᱟᱨ ᱫᱚ ᱯᱳᱭᱞᱳ ᱫᱚ ᱜᱚᱰᱮᱛ ᱴᱷᱮᱱ ᱜᱮ ᱛᱟᱦᱮᱱᱟ᱾ ᱜᱚᱰᱮᱛ ᱵᱟᱭ ᱦᱚᱦᱚ ᱟᱠᱚ ᱠᱷᱟᱱ ᱜᱩᱱᱤ ᱜᱩᱨᱤᱵ ᱵᱟᱝᱠᱚ ᱥᱮᱴᱮᱨ ᱫᱟᱲᱮᱭᱟᱜᱼᱟ᱾ ᱚᱱᱟ ᱞᱮᱠᱟᱛᱮ ᱟᱹᱞᱤᱧ ᱛᱟᱞᱟᱨᱮ ᱡᱟᱦᱟᱸ ᱢᱤᱫᱴᱟᱝ ᱥᱟᱹᱜᱟᱹᱭ ᱞᱤᱧ ᱟᱹᱜᱩᱭ ᱞᱟᱹᱜᱤᱫ ᱫᱚ, ᱛᱮᱦᱮᱧ ᱫᱚ ᱢᱚᱛᱚᱢ ᱢᱩᱞᱩᱠ ᱨᱮ ᱚᱱᱟ ᱥᱟᱹᱜᱟᱹᱭ ᱫᱚ ᱱᱚᱝᱠᱟ ᱛᱮᱞᱤᱧ ᱟᱹᱜᱩᱭᱟ᱾ ᱛᱮᱦᱮᱧ ᱫᱚ ᱧᱮᱞᱚᱜ, ᱟᱵᱚ ᱫᱚ ᱡᱚᱛᱚ ᱫᱤᱥᱚᱢ ᱦᱚᱲ ᱠᱟᱱ, ᱟᱵᱚ ᱫᱚ ᱥᱟᱱᱛᱟᱲ ᱵᱚᱭᱦᱟ ᱠᱟᱱᱟ ᱵᱚᱱ᱾ ᱛᱮᱦᱮᱧ ᱪᱮᱫᱟᱜ ᱱᱚᱝᱠᱟ ᱦᱟᱞᱮ ᱰᱟᱞᱮ ᱵᱚᱱ ᱛᱟᱦᱮᱱᱟ? ᱟᱵᱚᱣᱟᱜ ᱡᱟᱦᱟᱸ ᱠᱤ ᱱᱤᱛᱚᱜ ᱡᱟᱦᱟᱸ ᱧᱮᱞᱚᱜ ᱠᱟᱱᱟ, ᱟᱵᱚᱣᱟᱜ ᱟᱭᱢᱟ ᱡᱤᱱᱤᱥ ᱠᱚ ᱦᱟᱛᱟᱣ ᱮᱫᱟ ᱢᱤᱫ ᱵᱟᱨ ᱠᱟᱛᱷᱟ ᱛᱮ, ᱦᱟᱛᱟᱣ ᱨᱮᱱᱟᱜ ᱠᱚ ᱪᱮᱥᱴᱟᱭᱮᱫᱟ᱾ ᱛᱮᱦᱮᱧ ᱡᱮᱠᱳᱱᱳ ᱥᱚᱨᱠᱟᱨᱟᱜ ᱢᱚᱫᱚᱫ ᱵᱟᱝᱠᱷᱟᱱ ᱫᱚ ᱱᱤᱛ ᱫᱷᱟᱹᱵᱤᱡ ᱛᱮᱦᱚᱸ ᱧᱮᱞᱚᱜ ᱠᱟᱱᱟ ᱮᱴᱟᱜ ᱦᱟᱲᱟᱢ ᱦᱚᱯᱚᱱ ᱠᱚ ᱰᱟᱦᱟᱨ ᱠᱚ ᱡᱟᱸᱜᱮ ᱟᱠᱟᱫᱼᱟ᱾ ᱩᱱᱠᱩ ᱦᱚᱸ ᱚᱠᱚᱭᱟᱜ ᱫᱟᱲᱮ ᱪᱚ ᱦᱟᱸᱜ ᱦᱮᱱᱟᱜᱼᱟ, ᱵᱟᱝ ᱞᱟᱹᱭᱚᱜ ᱠᱟᱱᱟ, ᱢᱮᱱᱠᱷᱟᱱ ᱚᱱᱟ ᱫᱟᱲᱮ ᱧᱮᱞᱛᱮ ᱟᱹᱞᱤᱧ ᱫᱚ ᱟᱹᱰᱤ ᱫᱩᱠ ᱞᱤᱧ